ᱜᱟᱛᱮ ᱠᱚ, ᱥᱟᱹᱜᱩᱱ ᱫᱟᱨᱟᱢ ᱟᱨ ᱥᱮᱛᱟᱜ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ, ᱟᱥᱟᱭᱮᱫᱟᱹᱧ ᱟᱯᱮ ᱦᱚᱸ ᱢᱚᱡᱽ ᱜᱮ ᱱᱟᱯᱟᱭ ᱜᱮ ᱢᱮᱱᱟᱜ ᱯᱮᱭᱟ᱾ ᱟᱨ ᱜᱟᱛᱮ ᱠᱚ, ᱱᱤᱛᱚᱜ ᱫᱚ ᱟᱞᱮ ᱢᱚᱛᱚ ᱜᱮᱭᱟᱞᱮ ᱟᱨ ᱵᱤᱴᱤ ᱰᱟᱹᱵᱽᱨᱟᱹ ᱥᱟᱯᱷᱟ ᱵᱟᱲᱟ ᱠᱮᱫᱮᱭᱟᱹᱧ᱾ ᱵᱟᱝ, ᱵᱟᱹᱧ ᱰᱟᱹᱵᱽᱨᱟᱹ ᱟᱠᱟᱫᱮᱭᱟ, ᱠᱤᱪᱨᱤᱡ ᱤᱧ ᱵᱚᱫᱚᱞ ᱠᱮᱫᱮᱭᱟ, ᱢᱮᱫᱦᱟ ᱠᱚᱧ ᱥᱟᱯᱷᱟ ᱠᱮᱫᱮᱭᱟ, ᱟᱹᱨᱩᱵ ᱠᱮᱫᱮᱭᱟᱹᱧ ᱟᱨ ᱱᱟᱣᱟ ᱥᱴᱟᱭᱤᱞ ᱤᱧ ᱦᱚᱨᱚᱜ ᱟᱠᱟᱫᱮᱭᱟ᱾ ᱧᱮᱞᱮ ᱯᱮ ᱜᱟᱛᱮ ᱠᱚ, ᱚᱱᱟ ᱫᱚ ᱤᱭᱟᱹ ᱠᱟᱱ ᱛᱟᱭᱟ, ᱟᱝᱨᱚᱵ ᱠᱟᱱᱟ ᱟᱨ ᱵᱟᱹᱵᱩᱣᱟᱜ ᱜᱟᱧᱡᱤ ᱛᱟᱦᱮᱸ ᱠᱟᱱᱟ, ᱚᱱᱟᱧ ᱦᱚᱨᱚᱜ ᱠᱟᱫᱮᱭᱟ᱾ ᱴᱤ ᱥᱟᱨᱴ ᱪᱮᱛᱟᱱ ᱨᱮ ᱟᱝᱨᱚᱵ ᱤᱧ ᱦᱚᱨᱚᱜ ᱠᱟᱫᱮᱭᱟ ᱟᱨ ᱡᱤᱱᱥ ᱤᱧ ᱦᱚᱨᱚᱜ ᱠᱟᱫᱮᱭᱟ ᱵᱟᱹᱵᱩᱣᱟᱜ, ᱟᱨ ᱚᱱᱟ ᱟᱝᱨᱚᱵ ᱤᱧ ᱟᱱᱫᱟᱨ ᱠᱟᱜᱼᱟ, ᱟᱝᱨᱚᱵ ᱫᱚᱧ ᱵᱷᱤᱛᱨᱤ ᱠᱟᱜ ᱛᱟᱭᱟ᱾ ᱛᱚ ᱱᱟᱣᱟ ᱥᱴᱟᱭᱤᱞ ᱤᱧ ᱦᱚᱨᱚᱜ ᱠᱟᱫᱮᱭᱟ ᱜᱟᱛᱮ ᱠᱚ, ᱧᱮᱞᱮ ᱯᱮ ᱵᱤᱴᱤ᱾ ᱟᱨ ᱚᱱᱟᱨᱮ ᱣᱟᱠᱟᱨ ᱨᱮᱧ ᱵᱷᱚᱨᱟᱣ ᱠᱟᱫᱮᱭᱟ ᱟᱨ ᱫᱟᱠᱟᱧ ᱟᱸᱡᱚᱢᱟᱭ ᱠᱟᱱᱟ᱾ ᱟᱨ ᱱᱩᱭᱟᱜ ᱢᱳᱵᱟᱭᱤᱞ ᱢᱟ ᱩᱱᱤᱭᱟᱜ ᱜᱮ ᱟᱸᱡᱚᱢ ᱛᱟᱭ᱾ मेरे पास कितनी सारी लॉलीपॉप हैं। पापा, इधर देखो, मेरे पास इनका पूरा कंटर है। ᱟᱨ ᱟᱞᱮ ᱢᱚᱛᱚ ᱜᱮᱭᱟᱞᱮ ᱜᱟᱛᱮ ᱠᱚ, ᱛᱚ ᱧᱮᱞ ᱯᱮ ᱦᱟᱞᱚᱛ ᱨᱩᱢ ᱨᱮᱭᱟᱜ᱾ ᱵᱤᱴᱤ ᱱᱤᱛᱚᱜ ᱢᱚᱡᱽ ᱜᱮ ᱩᱱᱤ ᱜᱟᱹᱰᱤ ᱨᱮᱧ ᱫᱮᱡ ᱠᱟᱫᱮᱭᱟ, ᱯᱩᱨᱟᱹ ᱨᱟᱜ ᱠᱮᱫᱟ, ᱤᱧ ᱰᱟᱹᱵᱽᱨᱟᱹᱭᱮᱱᱟ, ᱩᱱ ᱜᱷᱟᱹᱲᱤᱡ ᱯᱩᱨᱟᱹ ᱨᱟᱜ ᱮᱫ ᱠᱟᱱ ᱛᱟᱦᱮᱱᱟ᱾ ᱟᱨ ᱫᱟᱠᱟᱧ ᱟᱡᱚᱣᱟᱭ ᱠᱟᱱᱟ, ᱱᱚᱣᱟ ᱫᱟᱠᱟ ᱨᱮ ᱛᱚᱣᱟᱧ ᱢᱮᱥᱟᱞ ᱠᱟᱜᱼᱟ᱾ ᱵᱤᱴᱤ, ᱞᱚ᱾ ᱢᱟᱢᱟ, ᱢᱟᱢᱟ, ᱫᱮᱠᱷᱚ, ᱵᱤᱴᱤ, ᱵᱤᱴᱤ ᱱᱟᱣᱟ ᱥᱴᱟᱭᱤᱞ ᱤᱧ ᱦᱚᱨᱚᱜ ᱠᱟᱫᱮᱭᱟ ᱛᱤᱦᱤᱧ ᱫᱚ᱾ ᱞᱚ, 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 ᱞᱚ᱾ ᱧᱮᱞ ᱯᱮ ᱜᱟᱛᱮ ᱠᱚ, ᱧᱮᱞ ᱯᱮ ᱜᱟᱛᱮ ᱠᱚ, ᱵᱤᱴᱤ ᱱᱟᱣᱟ ᱥᱴᱟᱭᱤᱞ ᱤᱧ ᱦᱚᱨᱚᱜ ᱠᱟᱫᱮᱭᱟ, ᱟᱝᱨᱚᱯ ᱤᱧ ᱟᱱᱫᱟᱨ ᱠᱟᱫ ᱛᱟᱭᱟ ᱡᱤᱱᱥ ᱨᱮ᱾ कैसे कर रहा है बेटा? बंद करो, बंद करो। हाँ, बंद हो गया। आ। ᱫᱟᱠᱟᱧ ᱡᱚᱢ ᱦᱚᱪᱚᱭᱮ ᱠᱟᱱᱟ ᱜᱟᱛᱮ ᱠᱚ᱾ ᱦᱟᱹᱱᱤ ᱧᱮᱞᱮ ᱯᱮ, ᱵᱤᱴᱤ ᱧᱮᱞᱮ ᱛᱤᱧ ᱯᱮ, ᱱᱟᱣᱟ ᱥᱴᱟᱭᱤᱞ᱾ ᱟᱝᱨᱚᱯ ᱛᱟᱧ ᱟᱱᱫᱟᱨ ᱠᱟᱫ ᱛᱟᱭᱟ ᱢᱟᱥᱮ ᱟᱪᱪᱷᱟ᱾ ᱟᱨ ᱴᱤ ᱥᱟᱨᱴ ᱪᱮᱛᱟᱱ ᱨᱮ ᱟᱝᱨᱚᱯ ᱤᱧ ᱦᱚᱨᱚᱜ ᱠᱟᱫᱮᱭᱟ᱾ ᱟᱨ ᱱᱚᱜᱼᱚᱭ ᱱᱚᱣᱟ ᱪᱟᱣᱞᱮ ᱵᱚᱨᱟ ᱫᱚ ᱛᱤᱦᱤᱧ ᱞᱮ ᱢᱟᱸᱜᱟᱣ ᱠᱮᱫᱟ᱾ ᱱᱚᱣᱟ ᱛᱤᱦᱤᱧ ᱞᱮ ᱢᱟᱸᱜᱟᱣ ᱠᱮᱫᱟ ᱪᱟᱣᱞᱮ ᱵᱚᱨᱟ ᱫᱚ᱾ ᱦᱮᱸ, ᱱᱚᱜᱼᱚᱭ᱾ ᱞᱚ, ᱞᱚ, ᱞᱚ᱾ ᱟᱨ ᱦᱚᱸᱜᱼᱚᱭ ᱧᱮᱞ ᱯᱮ, ᱟᱴᱮᱫ ᱨᱩᱢ ᱧᱮᱞ ᱯᱮ᱾ ᱠᱚᱢᱵᱚᱞᱤᱧ ᱟᱴᱮᱫ ᱟᱠᱟᱫ ᱛᱟᱦᱮᱱᱟ ᱥᱮᱛᱟᱜ, ᱱᱚᱸᱰᱮ ᱫᱩᱲᱩᱵ ᱠᱟᱛᱮ ᱵᱚᱞᱮᱧ ᱡᱚᱢ ᱦᱚᱪᱚ ᱠᱮᱫ ᱠᱤᱱᱟ᱾ ᱟᱫᱚ ᱵᱤᱴᱤ ᱫᱚ ᱠᱷᱟᱹᱡᱟᱹᱲᱤ ᱦᱤᱨᱤᱡ ᱠᱮᱫᱟ ᱜᱟᱛᱮ ᱠᱚ᱾ ᱟᱨ ᱱᱚᱜᱼᱚ ᱱᱚᱝᱠᱟᱛᱮ ᱯᱩᱨᱟᱹ ᱵᱟᱹᱵᱩ ᱦᱚᱸ ᱠᱷᱟᱹᱡᱟᱹᱲᱤ ᱦᱤᱨᱤᱡ ᱪᱟᱵᱟᱣ ᱟᱠᱟᱫ᱾ ए बेटा, और थोड़ा कम करो। ᱟᱨ ᱵᱤᱴᱤ ᱫᱚ ᱫᱟᱠᱟᱧ ᱡᱚᱢ ᱦᱚᱪᱚᱭᱮ ᱠᱟᱱᱟ᱾ ᱟᱨ ᱠᱤᱪᱨᱤᱡ ᱤᱧ ᱥᱚᱨᱚᱯ ᱠᱟᱜᱼᱟ, ᱚᱱᱟ ᱦᱚᱸ ᱵᱟᱹᱧ ᱥᱚᱵᱚᱫ ᱠᱟᱫᱟ᱾ ᱪᱮᱫ ᱠᱚ ᱢᱮᱛᱟᱜᱼᱟ, ᱰᱟᱹᱵᱽᱨᱟᱹ ᱜᱚᱫ ᱞᱮᱱᱟᱹᱧ ᱟᱠᱵᱟᱠ ᱟᱨ ᱩᱥᱟᱹᱨᱟ ᱠᱤᱪᱨᱤᱡ ᱤᱧ ᱥᱚᱨᱚᱯ ᱠᱟᱫᱟ᱾ ᱮᱱᱛᱮᱫ ᱵᱤᱴᱤ ᱨᱟᱜ ᱫᱟ ᱛᱚ᱾ ᱦᱟᱱᱮ ᱦᱟᱸᱰᱮᱧ ᱥᱚᱨᱚᱯ ᱠᱟᱜᱼᱟ ᱜᱟᱛᱮ ᱠᱚ, ᱟᱨ ᱵᱟᱛᱷᱨᱩᱢ ᱨᱤᱧ ᱥᱚᱨᱚᱯ ᱠᱟᱜᱼᱟ᱾ ᱥᱚᱨᱚᱯ ᱠᱟᱫᱟ ᱟᱨ ᱟᱠᱵᱟᱠ ᱚᱱᱟ ᱢᱚᱡᱟ ᱠᱚ ᱵᱤᱴᱤᱧ ᱟᱹᱨᱩᱵ ᱥᱟᱯᱷᱟ ᱠᱮᱫᱮᱭᱟ, ᱚᱱᱟ ᱢᱚᱡᱟ ᱠᱟᱱᱟ᱾ ᱟᱝᱜᱽᱨᱚᱵ ᱠᱚ ᱚᱱᱮ ᱚᱱᱠᱟᱧ ᱫᱚᱦᱚ ᱜᱤᱰᱤ ᱠᱟᱜᱼᱟ, ᱥᱟᱵᱚᱱ ᱠᱚ᱾ ᱟᱠᱵᱟᱠ ᱤᱧ ᱰᱟᱹᱵᱽᱨᱟᱹᱭᱮᱱᱟ ᱟᱨᱤᱧ ᱩᱰᱩᱠ ᱮᱱᱟ, ᱵᱤᱴᱤ ᱠᱟᱡᱟᱠ ᱮ ᱨᱟᱜ ᱮᱫᱟ᱾ ᱟᱨ ᱱᱚᱰᱮ ᱫᱟᱜ ᱫᱚ ᱟᱹᱰᱤ ᱵᱟᱹᱲᱤᱡ ᱜᱮ ᱧᱮᱞᱚᱜᱼᱟ ᱛᱚ, ᱵᱟᱹᱞᱴᱤᱱ ᱠᱚ ᱟᱹᱲᱤᱥ ᱜᱮ ᱧᱮᱞᱚᱜᱼᱟ᱾ ᱟᱨ ᱱᱚᱰᱮ ᱚᱵᱟᱜ ᱠᱟᱱᱟ, ᱱᱩᱭ ᱟᱹᱣᱨᱤᱧ ᱥᱟᱯᱷᱟᱭᱮᱭᱟ, ᱟᱹᱣᱨᱤᱧ ᱥᱟᱯᱷᱟᱭᱮᱭᱟ᱾ और लैपटॉप क्या कर दिया? और ये वाला कंबल उठाओ तो बेटी का, ये वाला छोटा वाला, बेटी का कंबल है ना? हाँ। सरप्राइज बनाएंगे अभी। हाँ। नहीं, सरप्राइज नहीं बनाओ, वहाँ रख दो, खटिया में रख दो बढ़िया से। सरप्राइज। ᱱᱚᱣᱟ ᱫᱚ ᱵᱚᱞᱮᱧ ᱟᱴᱮᱫ ᱞᱮᱫᱟ ᱵᱚᱞᱮ ᱥᱮᱛᱟᱜ ᱨᱮ ᱚᱸᱰᱮ ᱫᱩᱲᱩᱵ ᱠᱟᱛᱮ ᱞᱮ, ᱢᱤᱫ ᱜᱷᱟᱹᱲᱤᱡ ᱞᱮ ᱫᱩᱲᱩᱵ ᱠᱟᱱ ᱛᱟᱦᱮᱱᱟ, ᱵᱤᱴᱤ ᱦᱚᱸᱭ ᱫᱩᱲᱩᱵ ᱠᱟᱫᱮ ᱛᱟᱦᱮᱱᱟ᱾ ᱟᱨ ᱰᱟᱹᱵᱽᱨᱟᱹᱭᱮᱱᱟᱹᱧ ᱮᱱᱛᱮ ᱟᱠᱵᱟᱠ ᱠᱟᱛᱮ ᱦᱟᱱᱮ ᱠᱤᱪᱨᱤᱡ ᱠᱚ ᱥᱟᱯᱷᱟ᱾ ᱟᱫᱚ ᱱᱚᱜᱼᱚᱭ ᱱᱤᱛᱚᱜ ᱦᱚᱸ ᱦᱟᱱᱮ 12 ᱵᱟᱡᱮ, 12:15 ᱦᱩᱭᱱᱟ, ᱱᱤᱛᱚᱜ ᱦᱚᱸ ᱠᱤᱪᱨᱤᱡ ᱵᱟᱢ ᱥᱟᱯᱷᱟᱭᱟ, ᱟᱫᱚ ᱪᱮᱫ ᱠᱤᱪᱨᱤᱡ ᱨᱚᱦᱚᱲᱚᱜ ᱛᱟᱢᱟ? 12:30 ᱵᱟᱡᱮ ᱦᱟᱸᱜ ᱦᱩᱭᱩᱜ ᱠᱟᱱᱟ, ᱟᱨ ᱰᱟᱹᱵᱽᱨᱟᱹ ᱠᱤᱪᱨᱤᱡ ᱱᱤᱛᱚᱜ ᱦᱚᱸ ᱵᱟᱹᱧ ᱥᱚᱵᱚᱫ ᱠᱟᱫᱟ, ᱟᱫᱚ ᱪᱤᱠᱟᱹᱛᱮ ᱨᱚᱦᱚᱲᱚᱜᱼᱟ? ᱟᱨ ᱨᱮᱭᱟᱲ ᱫᱤᱱ ᱫᱚ ᱞᱟᱦᱟᱨᱮ ᱤᱭᱟᱹᱭ ᱦᱩᱭᱩᱜᱼᱟ ᱛᱚ᱾ ᱤᱥᱤ ᱫᱚ ᱱᱚᱜᱼᱚᱭ ᱯᱤ᱾ ᱦᱟᱹᱴ, ᱵᱟᱭ ᱪᱟᱦᱟᱣ ᱞᱮᱫᱟ ᱢᱚᱡᱽ ᱛᱮ᱾ ᱡᱚᱢ ᱜᱮ ᱧᱚᱜ ᱮᱱᱟ᱾ पेट भर गया? हाँ, पेट भर गया। हाँ, हाँ, हाँ। ᱟᱹᱰᱤ ᱞᱟᱸᱫᱟᱧ ᱦᱚᱨᱚᱜ ᱠᱟᱫᱮᱭᱟ᱾ ᱤᱥᱤ ᱫᱚ ᱚᱱᱟ ᱵᱟᱹᱵᱩᱣᱟᱜ ᱠᱟᱱᱟ, ᱚᱱᱟ ᱯᱮᱱᱴ ᱡᱤᱱᱥ ᱫᱚ ᱵᱟᱹᱵᱩᱣᱟᱜ ᱛᱟᱦᱮᱸ ᱠᱟᱱ ᱛᱟᱭᱟ ᱜᱟᱛᱮ ᱠᱚ᱾ ᱟᱫᱚ ᱵᱤᱴᱤ ᱠᱟᱹᱢᱤ ᱨᱮᱭ ᱮᱢᱮᱫ ᱛᱟᱭᱟ, ᱨᱚᱜ ᱟᱭ ᱠᱟᱱᱟᱭ ᱥᱮ ᱪᱮᱫ? ᱤᱥ, ᱜᱟᱹᱰᱤ ᱯᱚᱴᱚᱢ ᱠᱮᱫ ᱛᱟᱭᱟ᱾ क्या कर रहा है वहाँ? क्या कर रहा है? इस, हाँ, चलो बोलो। हाँ। ᱦᱟᱭ ᱜᱟᱭᱤᱥ᱾ ᱵᱟᱹᱵᱩᱭ ᱨᱚᱲ ᱫᱟ ᱵᱚᱞᱮ, ᱦᱟᱭ ᱜᱟᱭᱤᱥ᱾ ᱟᱨ ᱯᱩᱨᱟᱹᱢ ᱠᱟᱸᱰᱮᱜ ᱠᱟᱱᱟ, ᱦᱟᱭ ᱜᱟᱭᱤᱥᱚᱜ ᱠᱟᱱᱟ᱾ ᱞᱟᱵᱽ ᱴᱤ᱾ ऐसे नहीं करो, सबको पानी पिलाते हैं। ᱟᱫᱚᱢ ᱜᱤᱫᱽᱨᱟᱹ ᱫᱚ ᱮᱱᱛᱮ ᱤᱭᱟᱹ ᱡᱤᱱᱤᱥ ᱢᱚᱡᱽ ᱜᱮᱢ ᱟᱡᱚᱣᱟᱭᱟ, ᱦᱟᱝ, ᱡᱚᱢᱟᱠᱚ᱾ ᱵᱤᱴᱤ ᱫᱚ ᱵᱟᱭ ᱡᱚᱢᱟ᱾ ᱵᱤᱴᱤ ᱫᱚ ᱵᱚᱞᱮ ᱚᱱᱟ ᱤᱭᱟᱹ ᱠᱚ ᱵᱟᱭ ᱡᱚᱢᱟ, ᱡᱮᱭᱥᱮ ᱠᱤ ᱥᱩᱡᱤ ᱦᱩᱭᱱᱟ, ᱥᱩᱡᱤ ᱦᱩᱭᱱᱟ, ᱥᱮᱨᱮᱞᱮᱠᱥ ᱦᱩᱭᱱᱟ, ᱚᱱᱟ ᱠᱚ ᱵᱤᱴᱤ ᱵᱟᱭ ᱡᱚᱢ ᱛᱤᱧᱟ᱾ ᱪᱮᱫᱟᱜ ᱵᱟᱭ ᱡᱚᱢᱟ? ᱥᱟᱱᱟᱢᱮ ᱯᱚᱪᱚᱨ ᱯᱚᱪᱚᱨ ᱜᱤᱰᱤ ᱠᱟᱜᱼᱟ᱾ ᱟᱨ ᱫᱟᱠᱟ ᱨᱩᱴᱤ ᱫᱚᱭ ᱡᱚᱢ ᱜᱮᱭᱟ᱾ ᱚᱱᱟ ᱠᱮᱴᱮᱡ ᱠᱮᱴᱮᱡ ᱡᱤᱱᱤᱥᱮ ᱡᱚᱢᱟ ᱱᱩᱭ ᱫᱚ᱾ ᱚᱱᱟ ᱠᱚᱫᱚ ᱵᱚᱞᱮ ᱞᱮᱪᱮᱨ ᱯᱮᱪᱮᱨ ᱮ ᱟᱹᱭᱠᱟᱹᱣ᱾ ᱵᱤᱴᱤ ᱫᱟᱜ ᱤᱧ ᱮᱢᱟᱭ ᱞᱟᱹᱜᱤᱫ ᱜᱟᱛᱮ ᱠᱚ, ᱟᱫᱚ ᱤᱧᱤᱧ ᱧᱩ ᱟᱹᱭᱠᱟᱹᱣ ᱞᱟᱦᱟᱭᱮᱫᱟ ᱞᱚᱜᱚᱱ ᱞᱚᱜᱚᱱ᱾ ᱤᱧᱤᱧ ᱧᱩ ᱟᱹᱭᱠᱟᱹᱣ ᱞᱟᱦᱟᱭᱮᱫᱟ, ᱟᱹᱰᱤ ᱞᱚᱞᱚ ᱛᱟᱦᱮᱱ ᱠᱷᱟᱡ ᱫᱚ ᱮᱱᱛᱮᱫ ᱞᱚ ᱟᱭ ᱛᱚ ᱢᱚᱪᱟ ᱠᱚ᱾ लो बिट्टी, पानी पियो। बिट्टी, लो पानी। चूसो। लो पानी, लो ना, पियो। ᱵᱟᱝ ᱛᱮᱛᱟᱝ ᱠᱟᱫᱮᱭᱟ ᱱᱤᱛᱚᱜ ᱠᱟᱱᱟ᱾ दो तो नहीं पिएगी? मम्मा। अच्छा। लो। पियो, पियो। ᱧᱩᱭ ᱢᱮ᱾ ᱧᱩᱭ ᱢᱮ᱾ ᱢᱮᱱ ᱛᱚᱵᱮ᱾ ᱴᱷᱤᱠ ᱜᱮᱭᱟ ᱛᱚᱵᱮ ᱜᱟᱛᱮ ᱠᱚ, ᱡᱚᱢ ᱦᱚᱪᱚ ᱠᱮᱫᱮᱭᱟᱹᱧ, ᱧᱩ ᱦᱚᱪᱚ ᱠᱮᱫᱮᱭᱟᱹᱧ᱾ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱟᱨ ᱤᱧ ᱟᱥᱟᱧ ᱫᱚᱦᱚᱭᱮᱫ ᱠᱟᱱᱟ ᱤᱧᱟᱹᱜ ᱵᱞᱚᱜ ᱠᱚ ᱟᱯᱮ ᱯᱮ ᱠᱩᱥᱤᱭᱟᱜᱼᱟ᱾ लो पियो। ᱱᱩᱭ ᱵᱚᱞᱮ ᱠᱚᱲᱟ, ᱠᱩᱲᱤ ᱤᱭᱟᱹᱜ ᱠᱟᱱᱟᱭ ᱵᱚᱞᱮ ᱜᱤᱫᱽᱨᱟᱹ, ᱱᱩᱜᱼᱩ ᱵᱟᱞᱮ ᱜᱤᱫᱽᱨᱟᱹ᱾ हाँ, पियो, अपने से खत्म करो। ᱴᱷᱤᱠ ᱜᱮᱭᱟ ᱛᱚᱵᱮ ᱜᱟᱛᱮ ᱠᱚ, ᱵᱞᱚᱜ ᱨᱮ ᱠᱚᱱᱴᱤᱱᱤᱭᱩ ᱛᱟᱦᱮᱱ ᱯᱮ᱾ ᱤᱧ ᱟᱥᱟᱧ ᱫᱚᱦᱚᱭᱮᱫ ᱠᱟᱱᱟ, ᱤᱧ ᱟᱯᱮ ᱠᱩᱥᱤᱭᱟᱜ ᱠᱷᱟᱡ ᱞᱟᱭᱤᱠ, ᱠᱚᱢᱮᱱᱴ, ᱥᱮᱭᱟᱨ ᱯᱮ᱾ ᱟᱨ ᱪᱮᱱᱮᱞ ᱦᱚᱸ ᱥᱟᱵᱥᱠᱨᱟᱭᱤᱵ ᱠᱟᱜ ᱯᱮ᱾ ᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱠᱟᱜ ᱯᱮ᱾ ᱟᱨ ᱦᱮᱸ, ᱱᱚᱝᱠᱟ ᱜᱮᱞᱮ ᱛᱟᱦᱮᱱᱟ, ᱡᱟᱦᱟᱸ ᱞᱮᱠᱟ ᱜᱮᱞᱮ ᱛᱟᱦᱮᱱ ᱚᱱᱟᱜᱤᱧ ᱥᱮᱭᱟᱨᱮᱫ ᱠᱟᱱᱟ ᱟᱨ ᱵᱷᱤᱰᱤᱭᱳᱧ ᱥᱩᱴᱮᱫ ᱠᱟᱱᱟ᱾ ᱟᱨ ᱪᱚᱞᱚ ᱴᱷᱤᱠ ᱜᱮᱭᱟ ᱛᱚᱵᱮ, ᱱᱤᱛᱚᱜ ᱫᱟᱠᱟᱧ ᱡᱚᱢᱟ, ᱤᱥᱠᱮ ᱵᱟᱫ ᱠᱟᱹᱢᱤ ᱫᱚ ᱜᱤᱫᱽᱨᱟᱹ ᱛᱷᱤᱨ ᱟᱫᱷᱟᱨ ᱛᱮ ᱪᱤᱠᱟᱹᱭ ᱦᱩᱭᱩᱜ ᱠᱟᱱᱟ᱾ ᱱᱤᱛᱚᱜ ᱫᱚᱭ ᱛᱷᱤᱨ ᱠᱟᱱᱟ, ᱵᱟᱠᱷᱟᱡ ᱠᱤᱪᱨᱤᱡ ᱤᱧ ᱥᱟᱯᱷᱟ ᱞᱟᱦᱟ ᱠᱟᱜ ᱞᱟᱹᱜᱤᱫ ᱚᱠᱚᱭ ᱛᱚᱨᱟ᱾ ᱴᱷᱤᱠ ᱜᱮᱭᱟ ᱛᱚᱵᱮ ᱜᱟᱛᱮ ᱠᱚ, ᱪᱮᱫ ᱥᱟᱯᱷᱟ ᱠᱟᱜ ᱞᱟᱹᱜᱤᱫ᱾